ᱡᱚᱦᱟᱨ ᱥᱟᱱᱟᱢ ᱠᱚ᱾ ᱛᱚ ᱛᱮᱦᱮᱧᱟᱜ ᱜᱟᱞᱚᱪ ᱟᱠᱷᱲᱟ ᱨᱮ ᱢᱤᱫ ᱫᱟᱫᱟ ᱵᱚᱱ ᱧᱟᱢ ᱟᱠᱟᱫᱮᱭᱟ, ᱧᱮᱞ ᱴᱷᱤᱠᱟᱹᱭ ᱜᱮᱭᱟ᱾ ᱱᱚᱣᱟ ᱵᱤᱦᱟᱨ, ᱵᱮᱝᱜᱚᱞ, ᱩᱲᱤᱥᱥᱟ, ᱟᱥᱟᱢ ᱥᱟᱱᱟᱢ ᱠᱚᱨᱮ ᱠᱚᱵᱚᱱ ᱴᱷᱤᱠᱟᱹᱭ ᱜᱮᱭᱟ᱾ ᱛᱚ ᱱᱩᱭᱟᱜ ᱢᱚᱪᱟ ᱠᱷᱚᱱ ᱜᱮ ᱛᱮᱦᱮᱧ ᱟᱭᱟᱜ ᱩᱯᱨᱩᱢ ᱠᱟᱹᱴᱤᱡ ᱵᱚᱱ ᱵᱟᱲᱟᱭ ᱦᱟᱛᱟᱣᱟ᱾ ᱛᱚ ᱫᱟᱫᱟ ᱡᱚᱦᱟᱨ ᱜᱮ᱾ ᱡᱚᱦᱟᱨ ᱜᱮ᱾ ᱛᱚ ᱠᱟᱹᱴᱤᱡ ᱟᱢᱟᱜ ᱩᱯᱨᱩᱢ ᱢᱟ ᱫᱤᱥᱚᱢ ᱦᱚᱲ ᱞᱟᱹᱭ ᱯᱟᱥᱱᱟᱣ ᱟᱵᱚᱱ ᱢᱮ᱾ ᱤᱧᱟᱹᱜ ᱩᱯᱨᱩᱢ ᱫᱚᱧ ᱞᱟᱹᱭ ᱞᱮᱜᱮ ᱛᱚᱵᱮ᱾ ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱩᱨᱩᱞᱤᱭᱟᱹ ᱡᱮᱞᱟ ᱯᱟᱨᱜᱟᱱᱟ ᱱᱤᱛ ᱦᱟᱹᱵᱤᱡ, ᱱᱤᱛ ᱵᱚᱨᱛᱚᱢᱟᱱ ᱨᱮ᱾ ᱡᱟᱭᱦᱳᱠ ᱫᱟᱫᱟ, ᱟᱹᱰᱤ ᱟᱹᱰᱤ ᱥᱟᱨᱦᱟᱣ᱾ ᱛᱚ ᱛᱮᱦᱮᱧ ᱡᱟᱦᱟᱸ ᱥᱳᱥᱟᱞ ᱢᱤᱰᱤᱭᱟ ᱨᱮ ᱢᱤᱫ ᱴᱚᱯᱤᱠ ᱡᱟᱦᱟᱸ ᱧᱮᱞᱚᱜ ᱠᱟᱱᱟ, ᱛᱮᱦᱮᱧ ᱱᱚᱜᱼᱚᱭ ᱯᱟᱨᱚᱢᱮᱱ ᱡᱟᱦᱟᱸ 20 ᱥᱮᱯᱴᱮᱢᱵᱚᱨ, ᱡᱟᱦᱟᱸ ᱠᱩᱲᱢᱤ ᱠᱚ ᱟᱹᱰᱤ ᱢᱟᱨᱟᱝ ᱡᱳᱨᱥᱳᱨ ᱟᱱᱫᱳᱞᱚᱱ ᱠᱚ ᱞᱟᱜᱟᱣ ᱞᱮᱫᱟ᱾ ᱛᱚ ᱱᱚᱣᱟ ᱟᱱᱫᱳᱞᱚᱱ ᱨᱮ ᱥᱮ ᱨᱮᱞ ᱴᱮᱠᱟ ᱟᱱᱫᱳᱞᱚᱱ ᱨᱮ ᱡᱟᱦᱟᱸ ᱧᱮᱞ ᱮᱱᱟ ᱥᱳᱥᱟᱞ ᱢᱤᱰᱤᱭᱟ ᱢᱟᱫᱽᱫᱷᱚᱢ ᱛᱮ, ᱡᱮ ᱟᱵᱚᱨᱮᱱ ᱟᱹᱫᱤᱵᱟᱹᱥᱤ ᱜᱟᱛᱟᱠ ᱨᱮᱱ ᱦᱚᱸ ᱦᱚᱲ, ᱢᱤᱫ ᱞᱮᱠᱟᱛᱮ ᱢᱮᱱ ᱜᱟᱱᱚᱜᱼᱟ, ᱱᱩᱭ ᱡᱷᱟᱲᱠᱷᱚᱸᱰ ᱨᱤᱱᱤᱡ ᱥᱩᱨᱡᱚ ᱥᱤᱝ ᱵᱮᱥᱨᱟ ᱟᱨ ᱟᱵᱚ ᱯᱚᱥᱪᱤᱢ ᱵᱟᱝᱞᱟ ᱨᱤᱱᱤᱡ ᱰᱚᱠᱴᱚᱨ ᱨᱚᱢᱮᱥ ᱠᱤᱥᱠᱩ ᱜᱚᱢᱠᱮ ᱟᱭᱟᱜ ᱯᱷᱮᱥᱵᱩᱠ, ᱤᱭᱩᱴᱤᱭᱩᱵ ᱢᱟᱫᱽᱫᱷᱚᱢ ᱛᱮ ᱱᱚᱝᱠᱟᱱᱟᱜ ᱠᱟᱛᱷᱟᱭ ᱨᱚᱲ ᱠᱟᱫᱟ, ᱠᱩᱲᱢᱤ ᱠᱚ ᱥᱟᱯᱳᱨᱴ ᱮᱫᱟ᱾ ᱛᱚ ᱱᱩᱭ ᱡᱟᱦᱟᱸ ᱠᱟᱛᱷᱟᱭ ᱢᱮᱢᱮᱱ ᱠᱟᱱᱟ ᱡᱮ 1932 ᱠᱷᱚᱛᱤᱭᱟᱱ ᱦᱤᱥᱟᱹᱵ ᱛᱮ ᱮᱥᱴᱤ ᱨᱮᱭᱟᱜ ᱫᱚᱨᱡᱟ ᱠᱚ ᱧᱟᱢ ᱢᱟ, ᱛᱚ ᱱᱚᱣᱟ ᱠᱟᱛᱷᱟ ᱤᱫᱤ ᱠᱟᱛᱮ ᱫᱟᱫᱟ ᱯᱳᱭᱞᱳ ᱜᱤᱧ ᱞᱟᱹᱭᱫᱟ ᱡᱮ ᱥᱩᱨᱡᱚ ᱥᱤᱝ ᱵᱮᱥᱨᱟ ᱱᱩᱭ ᱢᱟᱪᱚ ᱟᱵᱚ ᱥᱟᱱᱛᱟᱲ ᱥᱮ ᱠᱷᱮᱨᱣᱟᱞ ᱟᱹᱫᱤᱵᱟᱹᱥᱤ ᱨᱮᱱ ᱢᱤᱫᱴᱟᱝ ᱢᱟᱦᱛᱚ ᱠᱩᱲᱵᱤ ᱨᱮᱱ ᱥᱮ ᱢᱟᱦᱛᱚ ᱠᱚᱨᱮᱱ ᱫᱟᱞᱟᱞ ᱠᱟᱱᱟᱭ᱾ ᱟᱹᱰᱤ ᱠᱤᱪᱷᱩᱭ ᱞᱟᱹᱭᱟ, ᱨᱟᱭᱴᱟᱨ ᱯᱷᱟᱭᱴᱟᱨ ᱵᱚᱦᱩ ᱠᱤᱪᱷᱩ ᱡᱟᱦᱟᱸ ᱛᱤᱱᱟᱹᱜ ᱢᱮᱱᱟᱜᱼᱟ ᱮᱭ ᱟᱨᱠᱤ᱾ ᱟᱨ ᱫᱤᱛᱤᱭᱚᱛᱚ ᱦᱩᱭᱩᱜ ᱠᱟᱱᱟ, ᱨᱚᱢᱮᱥ ᱜᱚᱢᱠᱮ ᱡᱟᱦᱟᱸᱭ ᱞᱟᱹᱭ ᱵᱟᱲᱟᱭᱮᱫᱼᱟ ᱡᱮ 1932 ᱠᱷᱚᱛᱤᱭᱟᱱ ᱦᱤᱥᱟᱹᱵ ᱛᱮ᱾ 1932 ᱠᱷᱚᱛᱤᱭᱟᱱ ᱦᱤᱥᱟᱹᱵ ᱛᱮ ᱱᱩᱠᱩ ᱫᱚ ᱟᱹᱫᱤᱵᱟᱹᱥᱤ ᱠᱚ ᱦᱩᱭ ᱫᱟᱲᱮᱭᱟᱜᱼᱟ ᱥᱮᱠᱚ ᱦᱩᱭᱩᱜ ᱢᱟ᱾ ᱛᱚ ᱠᱟᱛᱷᱟᱧ ᱞᱟᱹᱭᱫᱟ ᱱᱚᱣᱟ, ᱱᱩᱭ ᱫᱚ ᱢᱟᱦᱛᱚ ᱨᱮᱱ ᱥᱮ ᱠᱩᱲᱢᱤ ᱨᱮᱱ ᱢᱤᱫᱴᱟᱝ ᱫᱟᱞᱟᱞ ᱠᱟᱱᱟᱭ᱾ ᱱᱩᱭ ᱫᱚ ᱢᱟᱦᱛᱚ ᱠᱚᱣᱟᱜ ᱪᱮᱫ ᱜᱮ ᱵᱟᱭ ᱵᱟᱲᱟᱭᱟ᱾ ᱠᱟᱨᱚᱱ ᱤᱧ ᱞᱟᱹᱭ ᱞᱮᱜᱮ, ᱤᱧᱟᱹᱝ ᱵᱚᱭᱮᱥ ᱱᱤᱛᱚᱜ ᱦᱩᱭᱩᱜ ᱠᱟᱱᱟ 64 ᱵᱚᱪᱷᱚᱨ᱾ ᱤᱧᱟᱹᱝ ᱚᱲᱟᱜ ᱫᱩᱣᱟᱹᱨ ᱨᱮ ᱤᱧᱟᱹᱝ ᱞᱮᱸᱜᱟ ᱛᱤ ᱡᱚᱡᱚᱢ ᱛᱤ ᱠᱩᱲᱵᱤ ᱠᱚ ᱢᱮᱱᱟᱜ ᱠᱚᱣᱟ, ᱡᱟᱦᱟᱸᱭ ᱫᱚ ᱢᱟᱦᱛᱚ ᱵᱚᱱ ᱢᱮᱛᱟ ᱠᱩᱲᱢᱤ᱾ ᱛᱚ ᱤᱧ ᱵᱟᱹᱲᱛᱤ ᱵᱟᱝ ᱵᱟᱲᱟᱭ ᱠᱟᱛᱮ, ᱨᱚᱢᱮᱥ ᱫᱚ ᱪᱮᱫ ᱮ ᱵᱟᱲᱟᱭᱟ ᱢᱟᱦᱟᱛᱚ ᱞᱟᱹᱭᱛᱮ? ᱩᱱᱤᱭᱟᱜ ᱵᱚᱭᱮᱥ ᱛᱤᱱᱟᱹᱜ ᱦᱩᱭ ᱟᱠᱟᱱᱟ? ᱥᱮ ᱩᱱᱤ ᱠᱩᱲᱵᱤ ᱞᱟᱹᱭᱛᱮ ᱨᱤᱥᱟᱨᱪ ᱟᱠᱟᱫᱟ, ᱢᱟᱦᱟᱛᱚ ᱠᱚᱣᱟᱜ ᱨᱤᱥᱟᱨᱪ ᱟᱠᱟᱫᱟ ᱡᱮ ᱱᱩᱠᱩ ᱚᱠᱟ ᱠᱷᱚᱱ ᱠᱚ ᱦᱮᱡ ᱫᱩᱲᱩᱵ ᱠᱟᱱᱟ ᱱᱚᱰᱮ ᱯᱩᱨᱩᱞᱤᱭᱟᱹ, ᱵᱟᱸᱠᱩᱲᱟ, ᱢᱮᱫᱽᱱᱟᱯᱩᱨ ᱨᱮᱱ ᱱᱩᱠᱩ ᱠᱩᱲᱢᱤ ᱠᱚ? ᱪᱮᱫ ᱜᱮ ᱵᱟᱭ ᱵᱟᱲᱟᱭᱟ᱾ ᱱᱩᱭ ᱫᱚ ᱢᱟᱦᱟᱛᱚ ᱨᱮᱱ ᱢᱤᱫᱴᱟᱝ ᱫᱟᱞᱟᱞ ᱮ ᱵᱮᱱᱟᱣ ᱟᱠᱟᱱᱟ, ᱡᱮ ᱤᱧ ᱡᱟᱦᱟᱸ ᱞᱮᱠᱟᱛᱮ ᱢᱤᱫᱴᱟᱝ ᱧᱩᱛᱩᱢᱤᱧ ᱦᱟᱢᱮᱴᱟ, ᱛᱚ ᱵᱷᱟᱞᱮ ᱠᱟᱹᱢᱤ ᱛᱚ ᱧᱩᱛᱩᱢ ᱵᱟᱭ ᱦᱟᱢᱮᱴ ᱫᱟᱲᱮᱭᱟᱜ ᱠᱟᱱᱟ, ᱛᱟᱦᱞᱮ ᱤᱧ ᱵᱟᱹᱲᱤᱡ ᱠᱤᱪᱷᱩ ᱢᱮᱱ ᱠᱟᱛᱮ ᱜᱮ ᱧᱩᱛᱩᱢ ᱡᱮᱢᱚᱱ ᱛᱟᱦᱮᱱ ᱛᱤᱧ, ᱱᱤᱭᱟᱹ ᱪᱷᱟᱲᱟ ᱪᱮᱫ ᱜᱮ ᱵᱟᱝ ᱠᱟᱱᱟ᱾ ᱫᱤᱛᱤᱭᱚᱛᱚᱧ ᱞᱟᱹᱭᱫᱟ, ᱢᱟᱦᱟᱛᱚ ᱠᱚᱣᱟᱜ ᱡᱟᱦᱟᱸ ᱟᱹᱨᱤᱪᱟᱹᱞᱤ, ᱤᱧ ᱠᱟᱹᱴᱤᱡ ᱠᱷᱚᱱ ᱤᱧ ᱧᱮᱞ ᱟᱹᱜᱩᱭᱮᱫ ᱠᱚᱣᱟ, ᱡᱮᱢᱚᱱ 72 ᱥᱟᱞ ᱨᱮᱫᱚ ᱵᱷᱟᱜᱮ ᱜᱤᱧ ᱫᱤᱥᱟᱹᱭᱟ, 72 ᱥᱟᱞ ᱠᱷᱚᱱ ᱵᱟᱵᱲᱮ ᱪᱷᱟᱲᱟ ᱵᱚᱸᱜᱟ ᱵᱩᱨᱩ ᱵᱟᱝ ᱦᱩᱭᱩᱜ ᱛᱟᱠᱚᱣᱟ᱾ ᱜᱚᱡ ᱨᱮ, ᱜᱩᱨ ᱨᱮ, ᱥᱟᱱᱟᱢ ᱨᱮᱜᱮ ᱵᱟᱵᱲᱮ᱾ ᱠᱷᱳᱞ ᱠᱤᱨᱛᱚᱱ ᱟᱛᱮ ᱠᱚ ᱠᱤᱨᱛᱚᱱᱟ, ᱦᱚᱨᱤ ᱢᱚᱱᱫᱤᱨ ᱢᱮᱱᱟᱜ ᱛᱟᱠᱚᱣᱟ ᱟᱛᱳ ᱟᱛᱳ᱾ ᱜᱩᱡᱩᱜ ᱨᱮᱦᱚᱸ ᱱᱩᱠᱩ ᱫᱚ ᱵᱚᱭᱨᱟᱜᱤ ᱪᱟᱹᱭ, ᱵᱟᱵᱲᱮ ᱪᱟᱹᱭ, ᱵᱟᱯᱞᱟ ᱨᱮᱦᱚᱸ ᱵᱟᱵᱲᱮ ᱪᱟᱹᱭ, ᱵᱚᱭᱨᱟᱜᱤ ᱪᱟᱹᱭ᱾ ᱛᱚ ᱟᱨ ᱡᱮ ᱥᱟᱱᱛᱟᱲ ᱞᱮᱠᱟᱜᱮ ᱩᱱᱠᱩᱣᱟᱜ ᱟᱹᱨᱤᱪᱟᱹᱞᱤ ᱦᱩᱭ ᱦᱚᱪᱚ, ᱱᱚᱣᱟ ᱠᱟᱛᱷᱟ ᱫᱚ ᱤᱧ ᱫᱚ ᱵᱟᱹᱧ ᱞᱟᱹᱭᱫᱟ᱾ ᱠᱟᱨᱚᱱ ᱟᱵᱚᱣᱟᱜ ᱵᱟᱯᱞᱟ ᱫᱚ ᱟᱹᱨᱤᱪᱟᱹᱞᱤ ᱫᱚ ᱫᱚᱥᱨᱟ ᱜᱮᱭᱟ᱾ ᱩᱱᱠᱩ ᱫᱚ, ᱟᱵᱚ ᱫᱚ ᱛᱤ ᱛᱮᱵᱚ ᱥᱤᱸᱫᱩᱨ ᱟᱠᱚᱣᱟ, ᱫᱟᱹᱣᱲᱟᱹ ᱪᱮᱛᱟᱱ ᱨᱮ ᱫᱮᱡ ᱠᱟᱛᱮ, ᱛᱷᱟᱹᱨᱤ ᱨᱮ ᱫᱮᱡ ᱠᱟᱛᱮ᱾ ᱞᱮᱠᱤᱱ ᱩᱱᱠᱩ ᱫᱚ ᱵᱟᱝ, ᱵᱩᱨᱩ ᱨᱮᱠᱚ ᱫᱩᱲᱩᱵ ᱠᱚᱣᱟ, ᱨᱟᱪᱟ ᱨᱮ, ᱪᱷᱟᱢᱰᱟ ᱞᱟᱛᱟᱨ ᱨᱮ, ᱟᱨ ᱡᱟᱦᱟᱸ ᱫᱚ ᱥᱚᱵᱚᱫ ᱡᱟᱹᱲᱤ ᱛᱮ ᱵᱟᱵᱲᱮ ᱱᱚᱝᱠᱟ ᱠᱟᱛᱮ ᱥᱤᱸᱫᱩᱨ᱾ ᱛᱚ ᱛᱚᱯᱷᱟᱛ ᱢᱟ ᱢᱮᱱᱟᱜ ᱜᱮ᱾ ᱟᱨ ᱱᱩᱠᱩ ᱡᱮ ST ᱟᱠᱚ, ᱱᱚᱣᱟ ᱟᱥᱟ ᱫᱚ ᱠᱷᱩᱵ ᱠᱚᱢ, ᱠᱟᱨᱚᱱ ᱱᱩᱠᱩᱣᱟᱜ ᱟᱹᱨᱤᱪᱟᱹᱞᱤ ᱜᱮ ᱥᱚᱢᱯᱩᱨᱱᱚ ᱟᱞᱟᱫᱟ᱾ ᱟᱨ ᱱᱚᱰᱮ ᱢᱮᱱ ᱠᱟᱱᱟ ᱡᱮ ᱥᱟᱶᱛᱟᱞ ᱟᱨ ᱢᱟᱦᱟᱛᱚ ᱵᱷᱟᱭ ᱵᱷᱟᱭ᱾ ᱟᱨᱮ, ᱱᱚᱣᱟ ᱫᱚ ᱟᱭᱟᱜ ᱢᱚᱱ ᱜᱚᱲᱟ, ᱡᱟᱦᱟᱸ ᱜᱮ ᱫᱤᱥᱟᱹ ᱧᱟᱢ ᱮᱫᱟ, ᱩᱱᱠᱩ ᱯᱤᱞᱤ ᱥᱮᱛᱟ ᱥᱮ ᱯᱟᱜᱽᱞᱟ ᱥᱮᱛᱟ ᱞᱮᱠᱟ ᱚᱱᱟ ᱜᱮᱭ ᱵᱟᱠᱷᱮᱲ ᱮᱫᱟ᱾ ᱡᱮᱦᱮᱛᱩ ᱱᱩᱠᱩ ᱫᱚ, ᱱᱩᱭ ᱫᱚ ᱦᱩᱭᱩᱜ ᱠᱟᱱᱟ ᱢᱟᱦᱟᱛᱚ ᱨᱮᱱ ᱫᱟᱞᱟᱞ᱾ ᱢᱟᱱᱮ ᱢᱤᱫ ᱠᱟᱛᱷᱟ ᱨᱤᱧ ᱞᱟᱹᱭ ᱠᱮᱫ ᱫᱚ, ᱠᱩᱲᱵᱤ ᱞᱟᱹᱭᱛᱮ ᱪᱮᱫ ᱜᱮ ᱵᱟᱭ ᱵᱟᱲᱟᱭᱟ᱾ ᱦᱟᱹᱱᱤ ᱞᱚᱥᱟᱜ ᱠᱟᱱᱟ, ᱱᱩᱭ ᱞᱚᱥᱟᱜ ᱠᱟᱱᱟ᱾ ᱟᱨᱮ ᱵᱟᱵᱟ, ᱟᱹᱰᱤ ᱞᱮᱠᱟᱱ ᱥᱚᱝᱜᱚᱴᱷᱚᱱ ᱛᱟᱦᱮᱸ ᱫᱟᱲᱮᱭᱟᱜᱼᱟ, ᱢᱮᱱᱟᱜᱼᱟ᱾ ᱛᱚ ᱱᱩᱠᱩ ᱥᱟᱶᱛᱟ ᱞᱟᱹᱭ ᱛᱮᱠᱚ ᱠᱟᱹᱢᱤᱭᱮᱫᱟ, ᱠᱤᱱᱛᱩ ᱟᱡ ᱛᱮᱦᱮᱧ ᱚᱠᱟᱴᱟᱜ ᱥᱚᱝᱜᱚᱴᱷᱚᱱ ᱛᱟᱞᱟᱛᱮ ᱥᱟᱱᱛᱟᱲᱟᱜ ᱠᱤᱪᱷᱩᱭ ᱵᱷᱟᱹᱞᱟᱹᱭᱮᱫᱟ? ᱵᱟᱝ, ᱵᱟᱹᱲᱤᱡ ᱫᱟ᱾ ᱦᱟᱹᱱᱤ ᱵᱚᱫᱱᱟᱢ ᱠᱟᱱᱟ, ᱱᱩᱭᱮ ᱵᱚᱫᱱᱟᱢ, ᱚᱠᱚᱭᱮ ᱟᱫᱚᱜ ᱠᱟᱱᱟ, ᱚᱠᱚᱭᱮ ᱪᱩᱠᱩᱜ ᱠᱟᱱᱟ᱾ ᱟᱨᱮ ᱵᱟᱵᱟ, ᱚᱠᱚᱭᱮ ᱟᱫᱚᱜᱼᱟ ᱪᱩᱠᱩᱜᱼᱟ, ᱚᱱᱟ ᱟᱭᱟᱜ ᱵᱮᱯᱟᱨ᱾ ᱮᱵᱟᱨᱮ ᱵᱮᱠᱛᱤ ᱟᱠᱨᱳᱥ ᱫᱚ ᱵᱟᱝ ᱵᱷᱟᱹᱜᱤᱭᱟ᱾ ᱟᱢ ᱥᱟᱶᱛᱟ ᱨᱮ ᱛᱤᱱᱟᱹᱜ ᱜᱟᱱᱮᱢ ᱠᱟᱹᱢᱤ ᱠᱮᱫᱟ, ᱚᱱᱟ ᱞᱟᱹᱭ ᱛᱟᱵᱚᱱ ᱢᱮ᱾ ᱟᱢ ᱥᱟᱶᱛᱟ ᱨᱮ ᱵᱟᱢ ᱠᱟᱹᱢᱤ ᱫᱟᱲᱮᱭᱟᱜᱼᱟ, ᱛᱚ ᱟᱢ ᱱᱩᱠᱩ ᱠᱚᱣᱟᱜ, ᱚᱠᱚᱭ ᱠᱚᱣᱟᱜ ᱜᱮ ᱥᱚᱢᱟᱞᱳᱪᱚᱱᱟ ᱚᱫᱷᱤᱠᱟᱨ ᱟᱢᱟᱜ ᱵᱟᱹᱱᱩᱜ ᱛᱟᱢᱟ᱾ ᱟᱹᱰᱤ ᱵᱮᱥ᱾ ᱛᱚ ᱠᱩᱲᱢᱤ ᱠᱚ ᱮᱥᱴᱤ ᱞᱮᱱᱠᱷᱟᱱ ᱛᱤᱱᱟᱹᱜ ᱜᱟᱱ ᱟᱵᱚᱣᱟᱜ ᱢᱟᱹᱱ ᱦᱩᱭ ᱫᱟᱲᱮᱭᱟᱜᱼᱟ, ᱟᱢᱟᱜ ᱢᱚᱱᱮᱭᱟ? ᱠᱩᱲᱢᱤ ᱠᱚ ᱛᱚ ᱮᱥᱴᱤ ᱦᱩᱣᱟ ᱫᱚ ᱮᱠᱫᱚᱢ, ᱢᱟᱱᱮ, ᱚᱱᱟ ᱫᱚ ᱪᱮᱫ ᱤᱧ ᱞᱟᱹᱭᱟ, ᱚᱱᱟ ᱫᱚ ᱚᱱᱟ ᱤᱭᱟᱹ ᱠᱩᱠᱢᱩ ᱞᱮᱠᱟ ᱜᱮ ᱦᱩᱭᱩᱜ ᱠᱟᱱᱟ᱾ ᱟᱨ ᱮᱱᱦᱚᱸ ᱢᱮᱱ ᱫᱚ ᱵᱟᱝ ᱜᱟᱱᱚᱜᱼᱟ, ᱨᱟᱡᱽᱟᱹᱨᱤ ᱨᱮᱱᱟᱜ ᱵᱮᱯᱟᱨ ᱱᱤᱛ ᱫᱚ᱾ ᱨᱟᱡᱽᱟᱹᱨᱤ ᱛᱚ ᱛᱷᱤᱨ ᱫᱚ ᱵᱟᱭ ᱛᱟᱦᱮᱱᱟ᱾ ᱧᱮᱞᱟᱭ, ᱵᱷᱳᱴ ᱵᱮᱝᱠ ᱮ ᱧᱮᱞᱟ, ᱡᱮ ᱠᱩᱲᱢᱤ ᱠᱚᱣᱟᱜ ᱵᱷᱳᱴ ᱵᱮᱝᱠ ᱛᱤᱱᱟᱹᱜ ᱜᱟᱱ ᱢᱮᱱᱟᱜᱼᱟ, ᱪᱮᱠᱟ ᱞᱮᱠᱟ ᱠᱟᱛᱮ ᱱᱩᱠᱩᱣᱟᱜ ᱵᱷᱳᱴ ᱤᱧ ᱧᱟᱢᱟ᱾ ᱚᱱᱟ ᱞᱮᱠᱟᱛᱮ ᱠᱨᱟᱭᱴᱮᱨᱤᱭᱟ ᱛᱟᱦᱮᱱ ᱟᱨ ᱵᱟᱝ ᱛᱟᱦᱮᱱ, ᱪᱮᱥᱴᱟᱭᱟᱭ ᱡᱮ ᱵᱷᱳᱴ ᱧᱟᱢ ᱨᱮᱱᱟᱜ᱾ ᱱᱚᱣᱟ ᱜᱮ ᱦᱩᱭᱩᱜ ᱠᱟᱱᱟ ᱢᱩᱞ ᱠᱟᱛᱷᱟ ᱫᱚ᱾ ᱛᱮᱦᱮᱧ ᱱᱚᱰᱮ ᱢᱮᱱᱟᱭᱟ ᱡᱟᱦᱟᱸᱭ ᱨᱟᱡᱽᱟᱹᱨᱤ ᱨᱮ, ᱩᱱᱤ ᱪᱤᱱᱛᱟᱹ ᱵᱷᱟᱵᱽᱱᱟᱭᱟ, ᱡᱩᱫᱤ ᱠᱩᱲᱢᱤ ᱠᱚᱣᱟᱜ ᱡᱚᱛᱚ ᱵᱷᱳᱴ ᱤᱧ ᱧᱟᱢᱟ, ᱛᱟᱦᱚᱞᱮ ᱠᱤᱪᱷᱩ ᱵᱟᱛᱟᱣ ᱦᱚᱸ ᱦᱩᱭᱩᱜ ᱛᱤᱧᱟ᱾ ᱱᱚᱝᱠᱟ ᱜᱮ ᱧᱮᱞᱚᱜ ᱠᱟᱱᱟ᱾ ᱢᱤᱫ ᱫᱷᱟᱣ ᱮ ᱢᱮᱱᱫᱟᱹᱧ ᱠᱩᱞ ᱟᱠᱟᱫᱟ ᱫᱤᱞᱞᱤ ᱨᱮ, ᱟᱨ ᱱᱩᱠᱩ ᱠᱚ ᱢᱮᱱᱫᱟ ᱵᱟᱭ ᱠᱩᱞ ᱟᱠᱟᱫᱟ᱾ ᱡᱟᱨ ᱡᱚᱱᱱᱮ ᱱᱩᱠᱩ ᱠᱚ ᱪᱮᱥᱴᱟᱭᱮᱫᱟ ᱡᱮ ᱟᱞᱮ ᱪᱤᱠᱟ ᱠᱟᱛᱮ ᱞᱮ ᱮᱥᱴᱤᱜᱼᱟ᱾ ᱟᱨ ᱮᱥᱴᱤ ᱞᱮᱱᱠᱷᱟᱱ ᱟᱞᱮ ᱮᱢᱱᱤ ᱛᱮᱛᱚ ᱟᱞᱮ ᱠᱤᱥᱟᱹᱬ ᱦᱚᱲ ᱠᱟᱱᱟᱞᱮ, ᱠᱟᱨᱚᱱ ᱟᱞᱮᱭᱟᱜ ᱱᱩᱠᱩ ᱠᱩᱲᱢᱤ ᱠᱚᱣᱟᱜ ᱚᱲᱟᱜ ᱫᱩᱣᱟᱹᱨ ᱯᱩᱨᱩᱞᱤᱭᱟᱹ, ᱵᱟᱸᱠᱩᱲᱟ, ᱢᱮᱫᱽᱱᱟᱯᱩᱨ ᱡᱩᱫᱤ ᱧᱮᱞ ᱦᱩᱭᱩᱜᱼᱟ, ᱪᱟᱹᱠᱨᱤ ᱠᱟᱱ ᱵᱟᱹᱠᱨᱤ ᱠᱟᱱ ᱡᱚᱛᱚ ᱨᱮᱜᱮ ᱮᱢᱱᱤ ᱛᱮᱛᱚ ᱯᱷᱮᱠ, ᱢᱟᱱᱮ, ᱥᱟᱨᱴᱤᱯᱷᱤᱠᱮᱴ ᱠᱚ ᱡᱟᱹᱞᱤᱭᱟᱹᱛᱤ ᱠᱟᱛᱮ ᱪᱟᱹᱠᱨᱤ ᱢᱟᱠᱚ ᱠᱷᱳᱲ ᱟᱠᱟᱱ ᱜᱮ᱾ ᱟᱨ ᱱᱤᱛ ᱦᱚᱸᱠᱚ ᱪᱮᱥᱴᱟᱭᱮᱫᱟ, ᱡᱩᱫᱤ ᱟᱵᱚ ᱵᱚ ᱮᱥᱴᱤᱜᱼᱟ, ᱛᱟᱦᱚᱞᱮ ᱠᱷᱟᱱ ᱫᱚ ᱟᱨᱚ ᱯᱩᱨᱟᱹ ᱥᱩᱡᱳᱜᱽ ᱠᱚ ᱟᱵᱚ ᱜᱮᱵᱚ ᱦᱟᱢᱮᱴᱟ᱾ ᱥᱮᱭ ᱥᱟᱱᱛᱟᱲ ᱥᱮᱫᱟᱭ ᱞᱮᱠᱟ ᱵᱤᱨ ᱵᱩᱨᱩ ᱡᱮᱢᱚᱱ ᱵᱚ ᱛᱟᱦᱮᱸ ᱠᱟᱱᱟ, ᱚᱱᱠᱟ ᱠᱚ ᱛᱟᱦᱮᱸ ᱦᱚᱪᱚ, ᱚᱱᱟ ᱞᱟᱹᱭ ᱛᱮ ᱩᱱᱠᱩᱣᱟᱜ ᱵᱷᱟᱵᱽᱱᱟ ᱫᱚ ᱵᱟᱹᱱᱩᱜᱼᱟ᱾ ᱠᱩᱲᱢᱤ ᱡᱟᱦᱟᱸ ᱮᱥᱴᱤ ᱞᱟᱹᱜᱤᱫ ᱠᱚ ᱟᱱᱫᱳᱞᱚᱱ ᱮᱫᱟ, ᱢᱮᱱᱠᱷᱟᱱ ᱠᱤᱪᱷᱩ ᱜᱟᱱ ᱠᱩᱲᱢᱤ ᱱᱮᱛᱟ ᱠᱚ ᱞᱟᱹᱞᱟᱹᱭ ᱠᱟᱱᱟ ᱡᱮ ᱟᱞᱮᱭᱟᱜ ᱟᱱᱫᱳᱞᱚᱱ ᱫᱚ ᱥᱚᱨᱠᱟᱨ ᱵᱤᱨᱩᱫᱷ ᱨᱮ, ᱢᱮᱱᱠᱷᱟᱱ ᱟᱹᱫᱤᱵᱟᱹᱥᱤ ᱨᱮᱱ ᱠᱤᱪᱷᱩ ᱱᱮᱛᱟ ᱠᱚ ᱥᱮ ᱦᱚᱲ ᱠᱚ ᱛᱮᱦᱮᱧ ᱟᱞᱚ ᱠᱚ ᱵᱤᱨᱳᱫᱷᱮᱫ ᱞᱮᱭᱟ᱾ ᱫᱮᱠᱷᱚ, ᱟᱞᱮ ᱛᱚ, ᱟᱞᱮ ᱫᱚᱞᱮ ᱠᱟᱹᱢᱤ ᱜᱮᱭᱟ, ᱠᱟᱨᱚᱱ ᱟᱞᱮ ᱫᱚ ᱢᱤᱫᱴᱟᱝ ᱥᱟᱹᱨᱤ ᱡᱤᱱᱤᱥ ᱞᱮ ᱟᱱᱫᱳᱞᱚᱱ ᱫᱟ, ᱥᱮ ᱟᱞᱮ ᱞᱮ ᱨᱩᱠᱷᱟᱹᱣ ᱞᱟᱹᱜᱤᱫ᱾ ᱠᱟᱨᱚᱱ ᱩᱱᱤ ᱵᱟᱝ ᱠᱟᱱᱟᱭ ᱮᱥᱴᱤ, ᱚᱱᱟ ᱠᱨᱟᱭᱴᱮᱨᱤᱭᱟ ᱜᱮ ᱵᱟᱹᱱᱩᱜ ᱛᱟᱭᱟ ᱡᱮ ᱮᱥᱴᱤ ᱦᱩᱭᱩᱜᱼᱟ, ᱛᱟᱦᱞᱮ ᱚᱱᱟ ᱞᱟᱹᱭᱛᱮ ᱟᱞᱮ ᱟᱱᱫᱳᱞᱚᱱ ᱛᱚᱞᱮ ᱠᱚᱨᱟᱣ ᱜᱮᱭᱟ᱾ ᱟᱱᱫᱳᱞᱚᱱ ᱠᱚᱨᱟᱣ ᱨᱮᱱᱟᱜ, ᱩᱱᱠᱩ ᱡᱮᱢᱚᱱ ᱠᱚ ᱟᱱᱫᱳᱞᱚᱱ ᱫᱟ, ᱚᱱᱟ ᱚᱥᱚᱝᱵᱤᱫᱷᱟᱱᱤᱠ ᱡᱟᱦᱟᱸ ᱫᱚ, ᱢᱟᱱᱮ ᱚᱱᱤᱨᱫᱤᱥᱴᱚ ᱠᱟᱞ ᱨᱮᱱᱟᱜ ᱨᱳᱰ ᱡᱟᱢ ᱫᱟᱠᱚ, ᱨᱮᱞ ᱠᱚ ᱚᱵᱚᱨᱳᱫᱷ ᱮᱫᱟ, ᱛᱟᱛᱮ ᱠᱚᱨᱮ ᱯᱨᱚᱪᱩᱨ ᱠᱷᱚᱛᱤ ᱫᱚ ᱦᱩᱭᱩᱜ ᱠᱟᱱ ᱜᱮᱭᱟ᱾ ᱛᱚ ᱱᱮᱥ ᱜᱮ ᱡᱟᱭᱦᱳᱠ ᱧᱮᱞ ᱮᱱᱟ ᱡᱮ ᱥᱚᱨᱠᱟᱨ ᱯᱟᱦᱴᱟ ᱠᱷᱚᱱ ᱱᱚᱣᱟᱭ ᱵᱟᱧᱪᱟᱣ ᱠᱮᱫ ᱛᱟᱠᱚᱣᱟ, ᱵᱟᱠᱷᱟᱱ ᱜᱚᱛᱚ ᱵᱟᱨᱮ ᱧᱮᱞ ᱦᱩᱭ ᱠᱟᱱᱟ, ᱢᱟᱱᱮ ᱮᱠᱫᱚᱢ ᱫᱚᱨᱥᱚᱠ ᱞᱮᱠᱟ, ᱢᱟᱱᱮ ᱨᱟᱡᱽᱡᱚ ᱥᱚᱨᱠᱟᱨ ᱨᱮᱱ ᱯᱩᱞᱤᱥ ᱠᱚᱦᱚᱸ ᱫᱚᱨᱥᱚᱠ ᱟᱨ ᱠᱮᱱᱫᱨᱚ ᱥᱚᱨᱠᱟᱨ ᱨᱮᱱ ᱯᱩᱞᱤᱥ ᱠᱚᱦᱚᱸ ᱫᱚᱨᱥᱚᱠ᱾ ᱛᱚ ᱫᱤᱥᱚᱢ ᱨᱮᱱ ᱦᱚᱲ ᱠᱚ ᱱᱚᱜᱼᱚᱭ ᱡᱮ ᱠᱩᱲᱢᱤ ᱠᱚᱠᱚ ᱮᱥᱴᱤ ᱞᱟᱹᱜᱤᱫᱚᱜ ᱠᱟᱱᱟ, ᱛᱚ ᱟᱹᱫᱤᱵᱟᱹᱥᱤ ᱜᱟᱛᱟᱠ ᱨᱮᱱ ᱦᱚᱲ ᱚᱠᱟ ᱞᱮᱠᱟᱱ ᱢᱮᱥᱮᱡᱽ ᱮᱢ ᱮᱢᱟ ᱠᱚᱣᱟ? ᱫᱮᱠᱷᱚ, ᱟᱵᱚ ᱫᱚ ᱱᱩᱠᱩ ᱡᱚᱠᱷᱚᱱ ᱱᱚᱣᱟ ᱟᱵᱚ ᱫᱚ ᱡᱳᱨᱫᱟᱨ ᱟᱱᱫᱳᱞᱚᱱ ᱦᱩᱭᱩᱜ ᱛᱟᱵᱚᱱᱟ᱾ ᱮᱵᱚᱝ ᱥᱟᱱᱟᱢ ᱡᱟᱦᱟᱸ ᱛᱤᱱᱟᱹᱜ ᱟᱵᱚ ᱵᱷᱟᱨᱚᱛ ᱫᱤᱥᱚᱢ ᱨᱮ ᱯᱚᱥᱪᱤᱢ ᱵᱟᱝᱞᱟ ᱠᱟᱱ, ᱵᱤᱦᱟᱨ ᱠᱟᱱ, ᱩᱲᱤᱥᱥᱟ ᱠᱟᱱ, ᱥᱚᱝᱜᱚᱴᱷᱚᱱ ᱠᱚ ᱢᱮᱱᱟᱜ ᱛᱟᱵᱚᱱᱟ, ᱡᱟᱦᱟᱸ ᱥᱚᱝᱜᱚᱴᱷᱚᱱ ᱜᱮ ᱛᱟᱦᱮᱸ ᱦᱚᱪᱚ, ᱟᱵᱚ ᱫᱚ ᱡᱳᱨᱫᱟᱨ ᱟᱱᱫᱳᱞᱚᱱ ᱦᱩᱭᱩᱜ ᱛᱟᱵᱚᱱᱟ ᱠᱳᱱᱳ ᱨᱚᱠᱚᱢ ᱛᱮᱜᱮ, ᱡᱟᱛᱮ ᱠᱚ ᱱᱩᱠᱩ ᱫᱚ ᱱᱚᱣᱟ ᱥᱤᱠᱨᱤᱛᱤ ᱵᱟᱠᱚ ᱧᱟᱢ, ᱵᱟᱝᱠᱷᱟᱱ ᱱᱚᱣᱟ ᱫᱚ ᱱᱟᱡᱽᱡᱚ ᱩᱱᱠᱩᱣᱟᱜ ᱫᱟᱹᱵᱤ ᱦᱚᱸ ᱵᱟᱝ ᱠᱟᱱ ᱛᱟᱠᱚᱣᱟ᱾ ᱟᱨ ᱱᱩᱠᱩ ᱜᱮ ᱮᱥᱴᱤᱭᱟ, ᱱᱚᱣᱟ ᱱᱚᱝᱠᱟᱱ ᱩᱱᱠᱩᱣᱟᱜ ᱠᱨᱟᱭᱴᱮᱨᱤᱭᱟ ᱦᱚᱸ ᱵᱟᱹᱱᱩᱜᱼᱟ ᱱᱩᱠᱩ᱾ ᱛᱚᱵᱮ ᱥᱚᱨᱠᱟᱨ ᱵᱤᱨᱩᱫᱷ ᱨᱮᱦᱚᱸ ᱞᱟᱹᱲᱦᱟᱹᱭ ᱦᱩᱭᱩᱜᱼᱟ, ᱡᱩᱫᱤ ᱟᱵᱚᱣᱟᱜ ᱥᱚᱨᱠᱟᱨ ᱠᱟᱛᱷᱟ ᱵᱟᱭ ᱵᱟᱛᱟᱣᱟ, ᱞᱟᱹᱲᱦᱟᱹᱭᱟᱵᱚ᱾ ᱛᱚ ᱛᱮᱦᱮᱧ ᱡᱮ ᱱᱚᱜᱼᱚᱭ ᱟᱢᱮᱢ ᱵᱤᱨᱳᱫᱷᱮᱫ ᱛᱟᱵᱚᱱᱟ, ᱛᱚ ᱥᱮ ᱟᱵᱚ ᱥᱟᱱᱟᱢ ᱠᱚ ᱟᱹᱫᱤᱵᱟᱹᱥᱤ ᱜᱟᱛᱟᱠ ᱨᱮᱱ ᱦᱚᱲ ᱜᱮᱵᱚᱱ ᱱᱚᱣᱟ ᱵᱚᱱ ᱵᱤᱨᱳᱫᱷ ᱮᱫᱟ, ᱛᱚ ᱠᱩᱲᱢᱤ ᱠᱚᱣᱟᱜ ᱚᱱᱠᱟᱱᱟᱜ ᱠᱳᱱᱳ ᱮᱵᱷᱤᱰᱮᱱᱥ ᱥᱮ ᱚᱱᱠᱟᱱᱟᱜ ᱯᱮᱯᱟᱨ ᱯᱚᱛᱨᱤᱠᱟ ᱟᱢ ᱴᱷᱮᱱ ᱯᱨᱩᱯᱷ ᱢᱮᱱᱟᱜᱼᱟ ᱡᱮ ᱱᱩᱠᱩ ᱮᱥᱴᱤ ᱵᱟᱠᱚ ᱦᱩᱭ ᱫᱟᱲᱮᱭᱟᱜᱼᱟ? ᱱᱚᱣᱟ ᱵᱟᱠᱷᱨᱟ ᱛᱤᱧ ᱞᱟᱹᱭ ᱞᱮᱜᱮ, ᱤᱧᱟᱹᱜ ᱞᱟᱦᱟ ᱛᱮᱜᱮᱧ ᱞᱟᱹᱭ ᱠᱮᱫᱟ, 64 ᱵᱚᱪᱷᱚᱨ ᱱᱚᱜᱼᱚᱭ ᱦᱟᱸᱜ ᱯᱩᱨᱟᱹᱜ ᱞᱟᱹᱜᱤᱫᱚᱜ ᱠᱟᱱ ᱛᱤᱧᱟᱹ, 64 ᱵᱚᱪᱷᱚᱨ ᱯᱩᱨᱟᱹᱜ ᱞᱟᱹᱜᱤᱫᱚᱜ ᱠᱟᱱ ᱛᱤᱧᱟᱹ᱾ ᱛᱚ ᱤᱧ ᱫᱚ 76 ᱥᱟᱞ ᱠᱷᱚᱱ ᱜᱮ ᱟᱹᱰᱤ ᱟᱹᱰᱤ ᱥᱟᱱᱛᱟᱲᱤ ᱯᱚᱛᱨᱤᱠᱟ, ᱠᱩᱲᱵᱤ ᱠᱚᱣᱟᱜ ᱯᱚᱛᱨᱤᱠᱟ ᱠᱚᱦᱚᱧ ᱯᱟᱲᱦᱟᱣ ᱟᱠᱟᱫ ᱜᱮᱭᱟ᱾ ᱛᱟᱨ ᱢᱚᱫᱽᱫᱷᱮ ᱠᱩᱲᱵᱤ ᱠᱚᱣᱟᱜ ᱯᱚᱛᱨᱤᱠᱟᱧ ᱞᱟᱹᱭ ᱞᱮᱜᱮ, ᱡᱟᱦᱟᱞᱤ, ᱠᱚᱨᱚᱢ ᱛᱤᱨᱛᱷᱚ, ᱠᱚᱨᱚᱢ ᱫᱤᱯ, ᱵᱟᱱᱟᱨ, ᱱᱚᱣᱟ ᱠᱚᱧ ᱯᱟᱲᱦᱟᱣ ᱟᱠᱟᱫᱟ᱾ ᱚᱱᱟ ᱠᱚ ᱵᱚᱨᱛᱚᱢᱟᱱᱮ ᱯᱟᱹᱦᱤᱞᱟᱜ ᱯᱚᱛᱨᱤᱠᱟ, 20 ᱵᱚᱪᱷᱚᱨ ᱞᱟᱦᱟ ᱨᱮᱱᱟᱜ ᱯᱚᱛᱨᱤᱠᱟ ᱠᱚᱦᱚᱸ ᱤᱧ ᱴᱷᱮᱱ ᱥᱴᱚᱠ ᱢᱮᱱᱟᱜ ᱛᱤᱧᱟᱹ, ᱫᱚᱦᱚ ᱟᱠᱟᱫᱟᱹᱧ᱾ ᱮᱵᱚᱝ ᱥᱟᱱᱛᱟᱲᱤ ᱯᱚᱛᱨᱤᱠᱟ ᱞᱟᱹᱭᱛᱮᱧ ᱞᱟᱹᱭ ᱞᱮᱜᱮ, ᱡᱮᱢᱚᱱ ᱟᱵᱚ ᱯᱩᱭᱞᱟᱹ ᱫᱚᱧ ᱯᱟᱲᱦᱟᱣ ᱞᱮᱫᱟ, ᱡᱟᱦᱟᱸ ᱫᱚ ᱦᱩᱭᱩᱜ ᱠᱟᱱᱟ ᱥᱩᱥᱟᱹᱨ ᱰᱟᱦᱟᱨ, ᱛᱟᱨᱯᱚᱨᱮ ᱚᱱᱟ ᱫᱚ ᱛᱮᱛᱨᱮ ᱦᱩᱭᱱᱟ᱾ ᱯᱚᱪᱷᱤᱢ ᱵᱟᱝᱞᱟ ᱥᱚᱨᱠᱟᱨ ᱠᱷᱚᱱ ᱡᱟᱦᱟᱸ ᱫᱚ ᱯᱚᱪᱷᱤᱢ ᱵᱟᱝᱞᱟ ᱯᱚᱛᱨᱤᱠᱟ, ᱛᱟᱨᱯᱚᱨᱮ ᱵᱤᱦᱟᱨ ᱠᱷᱚᱱ ᱫᱚ ᱛᱚᱲᱮ ᱥᱩᱛᱟᱹᱢ ᱤᱧ ᱯᱟᱲᱦᱟᱣ ᱠᱟᱫᱟ, ᱛᱟᱨᱯᱚᱨᱮ ᱥᱚᱢᱟᱡᱽ ᱥᱟᱸᱫᱮᱥ ᱤᱧ ᱯᱟᱲᱦᱟᱣ ᱠᱟᱫᱟ, ᱛᱟᱨᱯᱚᱨᱮ ᱥᱚᱨᱠᱟᱨ ᱡᱟᱦᱟᱸ ᱤᱭᱟᱹ ᱛᱟᱦᱮᱸ ᱠᱟᱱᱟ, ᱱᱚᱣᱟ ᱫᱚ ᱦᱟᱸᱜ ᱤᱧ ᱛᱟᱦᱚᱞᱮ ᱛᱮᱦᱮᱧ ᱧᱮᱞᱚᱜ ᱠᱟᱱᱟ ᱢᱤᱫ ᱞᱮᱠᱟᱛᱮ ᱡᱮ ᱛᱮᱦᱮᱧ ᱟᱵᱚ ᱠᱚᱣᱟᱜ ᱡᱟᱦᱟᱸ ᱠᱟᱛᱷᱟ ᱠᱚ ᱩᱱᱠᱩ ᱠᱚ ᱵᱮᱵᱚᱦᱟᱨᱮᱫ ᱠᱟᱱᱟ, ᱥᱮ ᱡᱟᱦᱟᱱᱟᱜ ᱟᱵᱚᱣᱟᱜ ᱦᱚᱨᱚᱜ, ᱡᱮᱢᱚᱱ ᱫᱟᱹᱲᱦᱤ, ᱱᱚᱣᱟ ᱥᱟᱥᱟᱝ ᱫᱟᱹᱲᱦᱤ ᱱᱩᱠᱩ ᱠᱚ ᱵᱮᱵᱚᱦᱟᱨᱮᱫ ᱠᱟᱱᱟ, ᱥᱮ ᱛᱮᱦᱮᱧ ᱡᱚᱦᱟᱨ ᱥᱮ ᱱᱚᱝᱠᱟᱱᱟᱜ ᱠᱟᱛᱷᱟ ᱠᱚ ᱩᱱᱠᱩ ᱠᱚ ᱵᱮᱵᱚᱦᱟᱨ ᱮᱫᱟ᱾ ᱛᱚ ᱱᱤᱱᱟᱹᱜ ᱜᱟᱱ ᱱᱚᱣᱟ ᱠᱚᱫᱚ ᱢᱤᱫ ᱠᱟᱛᱷᱟ ᱛᱮ ᱢᱮᱱ ᱜᱟᱱᱚᱜᱼᱟ, ᱱᱚᱣᱟ ᱫᱚ ᱤᱞᱤᱜᱮᱞ ᱠᱟᱛᱷᱟ ᱠᱟᱱ ᱛᱟᱠᱚᱣᱟ᱾ ᱟᱫᱚ ᱚᱱᱟᱧ ᱞᱟᱹᱭ ᱠᱮᱫ ᱞᱮᱠᱟ ᱡᱮ 20 ᱵᱚᱪᱷᱚᱨ ᱞᱟᱦᱟ, 30 ᱵᱚᱪᱷᱚᱨ ᱜᱟᱱ ᱦᱚᱸ ᱦᱩᱭᱩᱜᱼᱟ, ᱩᱱᱟᱹᱜ ᱜᱟᱱ ᱠᱩᱲᱵᱤ ᱠᱚᱣᱟᱜ, ᱢᱟᱦᱟᱛᱚ ᱠᱚᱣᱟᱜ ᱯᱚᱛᱨᱤᱠᱟᱧ ᱧᱮᱞ ᱠᱟᱫᱟ, ᱱᱚᱣᱟ ᱨᱮᱫᱚ ᱛᱤᱥ ᱨᱮᱦᱚᱸ ᱚᱱᱟ ᱱᱮᱦᱚᱨ ᱟᱨ ᱡᱚᱦᱟᱨ ᱠᱟᱛᱷᱟ ᱫᱚ ᱵᱟᱹᱧ ᱧᱟᱢ ᱠᱟᱫᱟ᱾ ᱟᱨ ᱥᱟᱱᱛᱟᱲᱤ ᱛᱮ ᱡᱟᱦᱟᱸ ᱩᱱᱟᱹᱜ ᱜᱟᱱ, ᱡᱮᱢᱚᱱ ᱦᱚᱲ ᱥᱚᱝᱵᱟᱫ ᱦᱟᱸᱜ ᱵᱟᱹᱧ ᱞᱟᱹᱭ ᱞᱮᱫᱟ, ᱵᱤᱦᱟᱨ ᱠᱷᱚᱱᱟᱜ ᱦᱚᱲ ᱥᱚᱝᱵᱟᱫ, ᱛᱚ ᱟᱹᱰᱤ ᱟᱹᱰᱤ ᱨᱟᱭᱴᱟᱨ ᱠᱚᱣᱟᱜ ᱚᱞ ᱠᱚᱦᱚᱸᱧ ᱧᱮᱞ ᱠᱟᱫᱟ, ᱥᱟᱨᱚᱫᱟ ᱵᱟᱹᱵᱩᱣᱟᱜ ᱚᱞ ᱠᱚᱧ ᱧᱮᱞ ᱠᱟᱫᱟ, ᱫᱩᱨᱜᱤ ᱥᱚᱨᱮᱱ ᱧᱮᱞ ᱠᱟᱫᱟ, ᱠᱚᱨᱢᱚᱥᱛᱟ ᱵᱟᱹᱵᱩᱣᱟᱜ ᱧᱮᱞ ᱠᱟᱫᱟ᱾ ᱱᱮᱦᱚᱨ ᱟᱨ ᱡᱚᱦᱟᱨ ᱫᱚ ᱟᱵᱚ ᱫᱚ ᱟᱹᱰᱤ ᱢᱟᱲᱟᱝ ᱠᱷᱚᱱ ᱜᱮ ᱵᱮᱣᱦᱟᱨ, ᱚᱱᱟ ᱫᱚ ᱟᱵᱚᱣᱟᱜ ᱥᱚᱵᱫᱚ ᱠᱟᱱᱟ ᱥᱮ ᱠᱟᱛᱷᱟ ᱠᱟᱱᱟ᱾ ᱠᱤᱱᱛᱩ ᱠᱩᱲᱵᱤ ᱥᱮ ᱢᱟᱦᱛᱚ ᱠᱚᱣᱟᱜ ᱨᱮ, ᱢᱟᱱᱮ ᱡᱟᱦᱞᱤ ᱯᱚᱛᱨᱤᱠᱟ ᱨᱮᱢ ᱞᱟᱹᱭ, ᱠᱤᱨᱤᱴᱤ ᱵᱟᱹᱵᱩ ᱥᱚᱢᱯᱟᱫᱚᱱᱟᱭ ᱛᱟᱦᱮᱸ ᱠᱟᱱᱟ, ᱛᱚ ᱚᱱᱟ ᱠᱚᱨᱮ ᱫᱚ ᱱᱤᱛ ᱦᱟᱹᱵᱤᱡ ᱛᱮᱦᱚᱸ ᱥᱮ ᱩᱱ ᱦᱟᱹᱵᱤᱡ, ᱚᱱᱟ ᱯᱟᱹᱦᱤᱞ ᱦᱟᱹᱵᱤᱡ ᱨᱮᱦᱚᱸ ᱡᱮ ᱱᱚᱣᱟ ᱱᱮᱦᱚᱨ ᱟᱨ ᱡᱚᱦᱟᱨ ᱠᱟᱛᱷᱟ ᱫᱚ ᱵᱟᱹᱱᱩᱜᱼᱟ᱾ ᱛᱚ ᱚᱠᱟ ᱵᱷᱟᱵᱽᱛᱮ ᱛᱮᱦᱮᱧ ᱠᱚ ᱞᱟᱹᱭᱫᱟ, ᱚᱱᱟ ᱠᱚ ᱵᱮᱵᱚᱦᱟᱨ ᱫᱟ, ᱢᱟᱱᱮ ᱟᱵᱚᱣᱟᱜ ᱠᱚ ᱠᱚᱢᱲᱚᱭᱮᱫ ᱛᱟᱵᱚᱱᱟ᱾ ᱛᱚ ᱥᱩᱫᱷᱩ ᱱᱚᱣᱟ ᱠᱚᱢᱲᱚ ᱫᱚ ᱵᱟᱝ, ᱡᱮᱢᱚᱱ ᱥᱟᱥᱟᱝ ᱫᱟᱹᱲᱦᱤ, ᱟᱨᱮ ᱥᱟᱥᱟᱝ ᱫᱟᱹᱲᱦᱤ ᱩᱱᱠᱩᱣᱟᱜ ᱯᱨᱚᱪᱚᱞᱚᱱ ᱛᱤᱥ ᱦᱩᱭ ᱠᱟᱱᱟ? ᱱᱚᱣᱟ ᱛᱚ ᱞᱟᱹᱭ ᱵᱟᱭ ᱵᱟᱲᱟᱭᱟ ᱱᱩᱭ ᱨᱚᱢᱮᱥ ᱠᱤᱥᱠᱩ, ᱪᱮᱫ ᱜᱮ ᱵᱟᱭ ᱵᱟᱲᱟᱭᱟ᱾ ᱥᱟᱥᱟᱝ ᱫᱟᱹᱲᱦᱤ ᱩᱱᱤ ᱞᱟᱹᱭ ᱦᱚᱪᱚᱧ ᱪᱮᱞᱮᱧᱡᱽ ᱫᱟ ᱡᱮ ᱱᱮᱦᱚᱨ ᱟᱨ ᱡᱚᱦᱟᱨ ᱩᱱᱤ 20 ᱵᱚᱪᱷᱚᱨ ᱞᱟᱦᱟᱨᱮ ᱠᱳᱱᱳ ᱯᱚᱛᱨᱚ ᱯᱚᱛᱨᱤᱠᱟ ᱢᱮᱜᱟᱡᱤᱱ ᱨᱮ ᱩᱫᱩᱜ ᱟᱹᱧ ᱢᱟ ᱠᱩᱲᱵᱤᱭᱟᱜ ᱨᱮ, ᱡᱮ ᱱᱚᱣᱟ ᱠᱚ ᱵᱮᱵᱚᱦᱟᱨ ᱠᱟᱫᱟ, ᱱᱚᱣᱟ ᱨᱚᱲ ᱠᱚ ᱵᱮᱵᱚᱦᱟᱨ ᱠᱟᱫᱟ᱾ ᱟᱨ ᱤᱧ ᱤᱧᱟᱹᱜ ᱠᱷᱚᱢᱚᱛᱟ ᱢᱮᱱᱟᱜ, ᱤᱧ ᱩᱫᱩᱜ ᱫᱟᱲᱮᱭᱟᱜᱼᱟ ᱡᱮ ᱯᱚᱪᱷᱤᱢ ᱵᱟᱝᱞᱟ ᱯᱚᱛᱨᱤᱠᱟ ᱨᱮ, ᱛᱚᱲᱮ ᱥᱩᱛᱟᱹᱢ ᱠᱟᱱ, ᱥᱚᱢᱟᱡᱽ ᱥᱟᱸᱫᱮᱥ ᱠᱟᱱ, ᱟᱫᱟᱨ ᱟᱫᱟᱨ ᱥᱟᱱᱛᱟᱲᱤ ᱯᱚᱛᱨᱤᱠᱟ ᱨᱮ ᱥᱮᱫᱟᱭ ᱠᱷᱚᱱ ᱱᱚᱣᱟ ᱵᱮᱣᱦᱟᱨ ᱦᱤᱡᱩᱜ ᱠᱟᱱᱟ᱾ ᱢᱮᱱᱠᱷᱟᱱ ᱠᱩᱲᱵᱤ ᱠᱚ ᱚᱱᱟ ᱯᱚᱛᱨᱤᱠᱟ ᱨᱮ ᱱᱩᱭᱟᱜ ᱠᱷᱚᱢᱚᱛᱟ ᱡᱩᱫᱤ ᱢᱮᱱᱟᱜ ᱛᱤᱧᱟᱹ, ᱤᱧᱮ ᱩᱫᱩᱜ ᱤᱧᱟ ᱡᱮ ᱡᱚᱱᱚᱥᱚᱢᱚᱠᱠᱷᱮ ᱩᱫᱩᱜ ᱫᱟᱲᱮᱭᱟᱜᱼᱟ ᱡᱮ ᱱᱚᱣᱟ ᱨᱚᱲ ᱫᱚ ᱠᱩᱲᱵᱤᱭᱟᱜ ᱠᱟᱱᱟ ᱟᱨ ᱥᱟᱥᱟᱝ ᱫᱟᱹᱲᱦᱤ ᱨᱮᱱᱟᱜ ᱪᱚᱞᱚᱱ ᱛᱤᱥ ᱠᱷᱚᱡ, ᱚᱱᱟᱭ ᱞᱟᱹᱭ ᱢᱟ᱾ ᱠᱤᱱᱛᱩ ᱮᱢᱱᱤ ᱞᱟᱹᱭ ᱜᱤᱰᱤ ᱠᱷᱟᱡ ᱫᱚ ᱵᱟᱝ, ᱛᱟᱨ ᱯᱨᱚᱢᱟᱱ ᱮᱢ ᱦᱩᱭᱩᱜᱼᱟ᱾ ᱟᱨ ᱟᱵᱚᱣᱟᱜ ᱫᱚ ᱯᱨᱚᱢᱟᱱ ᱱᱤᱛ ᱦᱚᱸ ᱢᱮᱱᱟᱜᱼᱟ, ᱥᱮᱫᱟᱭ ᱦᱚᱸ ᱢᱮᱱᱟᱜᱼᱟ, ᱡᱮᱢᱚᱱ ᱟᱜᱼᱥᱟᱨ ᱨᱮᱱᱟᱜ ᱯᱨᱚᱢᱟᱱ ᱢᱮᱱᱟᱜᱼᱟ ᱥᱮᱫᱟᱭ ᱠᱷᱚᱱ ᱱᱤᱛ ᱦᱚᱸ, ᱠᱤᱱᱛᱩ ᱩᱱᱠᱩᱣᱟᱜ ᱱᱚᱣᱟ ᱯᱨᱚᱢᱟᱱ ᱫᱚ ᱥᱟᱥᱟᱝ ᱫᱟᱹᱲᱦᱤ ᱨᱮᱱᱟᱜ ᱪᱮᱫ ᱜᱮ ᱵᱟᱹᱱᱩᱜ ᱛᱟᱠᱚᱣᱟ᱾ ᱛᱚ ᱡᱟᱭᱦᱳᱠ, ᱛᱟᱦᱞᱮ ᱛᱮᱦᱮᱧ ᱢᱤᱫ ᱠᱟᱛᱷᱟ ᱛᱮ ᱢᱮᱱ ᱜᱟᱱᱚᱜᱼᱟ, ᱡᱟᱦᱟᱸ ᱠᱩᱲᱵᱤ ᱠᱚ ᱡᱟᱦᱟᱸ ST ᱞᱟᱹᱜᱤᱫ ᱠᱚ ᱞᱟᱹᱲᱦᱟᱹᱭ ᱠᱟᱱᱟ ᱟᱨᱠᱤ, ᱥᱮ ᱱᱚᱝᱠᱟᱱᱟᱜ ᱫᱟᱹᱵᱤ ᱠᱚ ᱥᱚᱨᱠᱟᱨ ᱴᱷᱮᱱ ᱠᱚ ᱡᱟᱱᱟᱣ ᱮᱫᱟ, ᱱᱚᱣᱟ ᱫᱚ ᱢᱤᱫᱴᱟᱝ ᱤᱞᱤᱜᱮᱞ ᱠᱟᱱᱟ᱾ ᱛᱚ ᱫᱟᱫᱟ ᱡᱚᱦᱟᱨ ᱜᱮ, ᱛᱮᱦᱮᱧ ᱱᱚᱝᱠᱟᱱᱟᱜ ᱥᱚᱢᱚᱭ ᱮᱢ ᱱᱚᱣᱟ ᱪᱮᱱᱮᱞ ᱢᱟᱫᱽᱫᱷᱚᱢ ᱛᱮ᱾ ᱢᱩᱪᱟᱹᱫ ᱨᱮ ᱟᱨ ᱠᱟᱹᱴᱤᱡ ᱤᱧ ᱞᱟᱹᱭ ᱞᱮᱜᱮ᱾ ᱟᱪᱪᱷᱟ᱾ ᱡᱮᱢᱚᱱ ᱨᱚᱜᱷᱩᱱᱟᱛᱷ ᱥᱤᱝ, ᱛᱮᱦᱮᱧ ᱢᱟᱦᱟᱛᱚ ᱠᱚᱠᱚ ᱚᱞᱮ ᱠᱟᱱᱟ, ᱱᱟᱱᱟ ᱨᱚᱠᱚᱢ ᱡᱟᱭᱜᱟ ᱨᱮᱠᱚ ᱢᱩᱴᱷᱟᱹᱱ ᱠᱚ ᱵᱟᱹᱭᱥᱟᱹᱣ ᱮᱫᱟ ᱨᱚᱜᱷᱩᱱᱟᱛᱷ ᱢᱟᱦᱟᱛᱚ᱾ ᱛᱚ ᱤᱧ ᱱᱚᱣᱟᱧ ᱞᱟᱹᱭᱟ, ᱥᱮ ᱨᱚᱢᱮᱥ ᱵᱟᱹᱵᱩᱧ ᱢᱮᱛᱟᱭᱟ, ᱟᱢ ᱱᱩᱭ ᱨᱚᱜᱷᱩᱱᱟᱛᱷ ᱢᱟᱦᱟᱛᱚᱣᱟᱝ ᱵᱚᱝᱥᱚ ᱯᱚᱧᱡᱤᱠᱟ ᱥᱮ ᱩᱱᱠᱩ ᱜᱩᱥᱴᱤ ᱨᱮᱱᱟᱝ ᱟᱢ ᱡᱚᱱᱚᱥᱚᱢᱚᱠᱷᱮ ᱛᱩᱞᱟᱹ ᱥᱟᱵ ᱢᱮ᱾ ᱟᱨ ᱤᱧᱟᱹᱜ ᱠᱷᱚᱢᱚᱛᱟ ᱢᱮᱱᱟᱜ ᱛᱤᱧᱟᱹ, ᱞᱟᱹᱭᱫᱟ ᱡᱮ ᱨᱚᱜᱷᱩᱱᱟᱛᱷ ᱥᱤᱝᱟᱜ ᱠᱷᱚᱢᱚᱛᱟ, ᱚᱱᱟ ᱜᱩᱥᱴᱤ ᱨᱮᱱᱟᱜ ᱤᱧ ᱯᱩᱨᱵᱚ ᱯᱩᱨᱩᱥ ᱨᱮᱱᱟᱜ ᱚᱱᱟ ᱵᱚᱝᱥᱚ ᱯᱚᱧᱡᱤᱠᱟ ᱩᱫᱩᱜ ᱨᱮᱱᱟᱜ ᱠᱷᱚᱢᱚᱛᱟ ᱤᱧᱟᱹᱜ ᱢᱮᱱᱟᱜ ᱛᱤᱧᱟᱹ᱾ ᱟᱨᱦᱚᱸ ᱢᱤᱫᱴᱟᱝ ᱠᱟᱛᱷᱟᱧ ᱞᱟᱹᱭ ᱞᱮᱜᱮ, ᱡᱮᱢᱚᱱ ᱠᱤᱪᱷᱩ ᱠᱤᱪᱷᱩ ᱟᱵᱚᱨᱮᱱ ᱡᱟᱦᱟᱸᱭ ᱫᱚ ᱯᱷᱮᱠ ST ᱞᱟᱹᱭᱛᱮ ᱞᱟᱹᱲᱦᱟᱹᱭ ᱠᱟᱱᱟ, ᱠᱟᱹᱢᱤᱭᱮᱫᱟᱭ ᱥᱟᱶᱛᱟ ᱨᱮᱱᱟᱜ, ᱛᱟᱦᱞᱮ ᱡᱟᱦᱟᱸᱭ ᱠᱚ ᱠᱟᱹᱢᱤᱭᱮᱫᱟ ᱩᱱᱠᱩ ᱜᱮ ᱟᱢ ᱫᱚᱢ ᱵᱚᱫᱱᱟᱢᱮᱫ ᱠᱚᱣᱟ᱾ ᱟᱢ ᱪᱮᱫ ᱮᱢ ᱠᱟᱹᱢᱤᱭᱮᱫᱟ ᱚᱱᱟ ᱞᱟᱹᱭ ᱛᱟᱢ᱾ ᱟᱢᱟᱜ ᱠᱤ ᱥᱩᱫᱷᱩ ᱠᱟᱹᱢᱤ ᱛᱟᱢ ᱦᱚᱲ ᱵᱚᱫᱱᱟᱢ ᱜᱮ? ᱟᱨ ᱠᱩᱲᱵᱤ ᱞᱤᱭᱮ ᱜᱮ ᱩᱴᱩᱡ ᱯᱩᱴᱟᱹᱢ ᱫᱷᱩᱨᱟᱹᱣ ᱠᱟᱱᱟ? ᱟᱢ ᱡᱩᱫᱤ ᱥᱟᱱᱛᱟᱲᱟᱜ ᱠᱳᱴᱟ ᱵᱟᱝ ᱛᱟᱦᱮᱸ ᱠᱚᱜᱼᱟ, ᱛᱟᱢ ᱟᱢ MBBS ᱮᱢ ᱚᱞᱚᱜ ᱠᱟᱱᱟ ᱥᱮ ᱰᱟᱠᱛᱟᱨᱮᱢ ᱚᱞᱚᱜ ᱠᱟᱱᱟ, ᱱᱚᱣᱟ ᱵᱟᱝ ᱦᱩᱭ ᱫᱟᱲᱮ ᱠᱚᱜᱼᱟ ᱛᱤᱥ ᱨᱮᱜᱮ᱾ ᱛᱚ ᱱᱚᱣᱟ ᱟᱜᱮ ᱵᱷᱟᱵᱽᱱᱟᱜ ᱢᱮ, ᱟᱢ ᱚᱠᱟ ᱡᱟᱭᱜᱟ ᱨᱮ ᱱᱤᱛᱚᱜ ᱢᱮᱱᱟᱜ ᱢᱮᱭᱟ ᱟᱨ ᱚᱠᱟ ᱡᱟᱭᱜᱟ ᱠᱷᱚᱱ ᱟᱢᱮᱢ ᱠᱚᱱᱴᱮᱥᱴ ᱫᱟ ᱡᱮ ᱥᱟᱱᱛᱟᱲ ᱟᱨ ᱠᱩᱲᱵᱤ ᱫᱚ ᱵᱷᱟᱭ ᱵᱷᱟᱭ, ᱪᱤᱠᱟ ᱠᱟᱛᱮ ᱠᱚ ᱵᱷᱟᱭ ᱵᱷᱟᱭ? ᱟᱢ ᱩᱫᱩᱜ ᱦᱩᱭᱩᱜ ᱛᱟᱢᱟ᱾ ᱢᱚᱪᱟᱛᱮ ᱢᱮᱱ ᱜᱤᱰᱤ ᱞᱮᱠᱷᱟᱱ ᱫᱚ ᱵᱟᱝ ᱦᱩᱭᱩᱜᱼᱟ᱾ ᱡᱟᱦᱟᱸᱭ ᱦᱚᱲᱟᱜ ᱞᱟᱡᱟᱣ ᱥᱚᱨᱚᱢ ᱵᱟᱝ ᱛᱟᱦᱮᱱᱟ, ᱢᱟᱛᱟᱞ ᱦᱚᱲ, ᱠᱷᱮᱯᱟ ᱦᱚᱲ, ᱩᱱᱠᱩ ᱱᱚᱝᱠᱟ ᱠᱚ ᱨᱚᱲᱟ᱾ ᱟᱨ ᱢᱤᱫᱴᱟᱝ ᱟᱢ ᱰᱟᱠᱛᱟᱨ ᱦᱚᱲ ᱦᱚᱸ ᱥᱟᱱᱛᱟᱲᱮᱢ ᱵᱚᱫᱱᱟᱢ ᱠᱟᱱᱟ, ᱥᱟᱱᱛᱟᱲᱮᱢ ᱵᱷᱮᱞᱩᱞᱮᱥᱮᱫ ᱠᱚᱣᱟ, ᱱᱚᱣᱟ ᱠᱚᱫᱚ ᱟᱢᱟᱜ ᱠᱟᱹᱢᱤ ᱫᱚ ᱛᱤᱥ ᱨᱮᱦᱚᱸ ᱵᱟᱝ ᱠᱟᱱᱟ᱾ ᱛᱚᱵᱮ ᱫᱟᱫᱟ, ᱛᱮᱦᱮᱧ ᱢᱮᱱᱫᱟ ᱡᱮ ᱠᱩᱲᱢᱤ ᱠᱚ ᱵᱤᱨᱳᱫᱷ ᱠᱷᱟᱹᱛᱤᱨ ᱟᱹᱰᱤ ᱜᱟᱱ ᱥᱟᱱᱛᱟᱲ ᱱᱮᱛᱟ ᱥᱮ ᱟᱹᱫᱤᱵᱟᱹᱥᱤ ᱱᱮᱛᱟ ᱠᱚ ᱟᱫᱚᱜ ᱠᱟᱱᱟ, ᱱᱚᱣᱟ ᱛᱤᱱᱟᱹᱜ ᱜᱟᱱ ᱥᱟᱹᱨᱤᱭᱟ ᱥᱮ? ᱫᱮᱠᱷᱚ, ᱟᱡ ᱟᱞᱚᱭ ᱟᱫᱚᱜ ᱢᱟ, ᱠᱟᱛᱷᱟ ᱫᱚ ᱦᱩᱭᱩᱜ ᱠᱟᱱᱟ ᱱᱚᱣᱟ, ᱢᱟᱱᱮ ᱟᱡ ᱟᱫᱚᱜ ᱞᱮᱠᱟᱭ ᱵᱩᱡ ᱮᱫᱟ, ᱡᱟᱨ ᱡᱚᱱᱱᱮ ᱱᱚᱣᱟᱭ ᱢᱮᱱᱫᱟ᱾ ᱩᱱᱤ ᱫᱚ ᱢᱤᱫᱴᱟᱝ ᱜᱮ ᱪᱤᱱᱛᱟᱹ ᱵᱷᱟᱵᱽᱱᱟ ᱟᱠᱟᱫᱟ, ᱢᱟᱱᱮ ᱢᱤᱫ ᱠᱟᱛᱷᱟ ᱨᱮ ᱢᱮᱱᱟᱜ ᱠᱟᱱᱟ, ᱢᱮᱱ ᱜᱟᱱᱚᱜᱼᱟ, ᱱᱩᱭ ᱫᱚ ᱢᱟᱦᱛᱚ ᱨᱮᱱ ᱥᱮ ᱠᱩᱲᱢᱤ ᱨᱮᱱ ᱠᱩᱰᱩ ᱠᱟᱱᱟᱭ᱾ ᱠᱩᱰᱩ ᱢᱟᱱᱮ ᱯᱮ ᱵᱩᱡᱽ ᱫᱟ ᱛᱚ? ᱛᱟᱪᱷᱟᱲᱟ ᱪᱤᱞᱤ ᱜᱮ ᱵᱟᱝ ᱠᱟᱱᱟ᱾ ᱟᱨ ᱡᱩᱫᱤ ᱠᱩᱰᱩ ᱵᱟᱯᱮ ᱢᱚᱱᱮᱭᱮᱭᱟ, ᱛᱟᱦᱞᱮ ᱢᱤᱫᱴᱟᱝ ᱯᱟᱜᱽᱞᱟ ᱥᱮᱛᱟ, ᱢᱟᱱᱮ ᱠᱚᱝᱠᱟ ᱥᱮᱛᱟ ᱡᱮᱢᱚᱱ ᱠᱚ ᱠᱟᱹᱢᱤᱭᱟ, ᱦᱟᱹᱱᱤ ᱱᱟᱹᱭ ᱠᱚ ᱞᱚᱥᱟᱜ ᱠᱚᱣᱟ, ᱜᱮᱨ ᱠᱚᱣᱟ ᱠᱚ, ᱚᱱᱠᱟᱭ ᱠᱟᱹᱢᱤᱭᱮᱫᱟ᱾ ᱰᱟᱠᱛᱟᱨᱟᱜ ᱰᱤᱡᱤᱜᱱᱮᱥᱚᱱ ᱡᱩᱫᱤ ᱟᱭᱟᱜ ᱫᱤᱥᱟᱹ ᱢᱮᱱᱟᱜ ᱛᱟᱭᱟ ᱥᱮ ᱵᱟᱲᱟᱭᱟ, ᱛᱟᱦᱞᱮ ᱱᱚᱣᱟ ᱠᱚ ᱠᱟᱛᱷᱟ ᱟᱡᱮ ᱵᱟᱡᱮ ᱠᱟᱛᱷᱟ ᱠᱚᱫᱚ ᱵᱟᱭ ᱞᱟᱹᱭ ᱵᱟᱲᱟ ᱠᱮᱭᱟ᱾ ᱛᱚ ᱡᱟᱭᱦᱳᱠ, ᱫᱤᱥᱚᱢ ᱦᱚᱲ ᱠᱚ, ᱛᱮᱦᱮᱧ ST ᱵᱤᱨᱳᱫᱷ ᱤᱫᱤ ᱠᱟᱛᱮ ᱫᱟᱫᱟ ᱟᱹᱰᱤ ᱜᱮ ᱟᱹᱰᱤ ᱫᱟᱢᱟᱱ ᱠᱟᱛᱷᱟᱭ ᱞᱟᱹᱭᱟᱫ ᱵᱚᱱᱟ᱾ ᱟᱨ ᱢᱤᱫᱴᱟᱝ ᱟᱹᱰᱤ ᱜᱟᱱ ᱱᱩᱭ ᱴᱷᱮᱱ ST ᱤᱫᱤ ᱠᱟᱛᱮ ᱟᱹᱰᱤ ᱜᱟᱱ ᱯᱨᱚᱢᱟᱱ ᱢᱮᱱᱟᱜ ᱟᱠᱟᱫᱟ, ᱡᱟᱦᱟᱸ ᱫᱚ ᱚᱱᱟ ᱦᱚᱛᱮᱡ ᱛᱮ ᱛᱮᱦᱮᱧ ᱟᱭᱟᱜ ᱠᱚᱲᱟᱢ ᱨᱮ ᱪᱟᱯᱚ ᱠᱟᱛᱮ ᱞᱟᱹᱭ ᱫᱟᱲᱮᱭᱟᱜ ᱠᱟᱱᱟ, ᱛᱮᱦᱮᱧ ᱱᱩᱠᱩ ST ᱛᱤᱥ ᱦᱚᱸ ᱵᱟᱠᱚ ᱦᱩᱭ ᱫᱟᱲᱮᱭᱟᱜᱼᱟ᱾ ᱟᱨ ᱚᱱᱠᱟ ᱞᱮᱠᱟᱱᱟᱜ ᱛᱮᱦᱮᱧ ᱮᱵᱷᱤᱰᱮᱱᱥ ᱱᱩᱭ ᱴᱷᱮᱱ ᱢᱮᱱᱟᱜ ᱟᱠᱟᱫᱟ, ᱡᱟᱦᱟᱸ ᱫᱚ ᱰᱤᱥᱯᱞᱮ ᱨᱮ ᱦᱟᱸᱜ ᱚᱱᱟᱭ ᱥᱳ ᱟᱵᱚᱱᱟ ᱡᱮ ᱚᱠᱟ ᱞᱮᱠᱟᱱᱟᱜ ᱪᱮᱫ ᱪᱮᱫ ᱱᱩᱭᱟᱜ ᱮᱵᱷᱤᱰᱮᱱᱥ ᱢᱮᱱᱟᱜᱼᱟ᱾ ᱛᱮᱦᱮᱧ ᱚᱱᱟ ᱠᱚ ᱦᱟᱸᱜ ᱥᱟᱱᱟᱢ ᱵᱚᱱ ᱧᱮᱞ ᱢᱟ᱾ ᱟᱨ ᱫᱟᱫᱟ, ᱛᱮᱦᱮᱧ ᱰᱚᱠᱴᱚᱨ ᱜᱚᱢᱠᱮ ᱚᱠᱟ ᱞᱮᱠᱟᱱᱟᱜ ᱢᱮᱥᱮᱡᱽ ᱮᱢ ᱮᱢᱟᱭᱟ ᱛᱮᱦᱮᱧ? ᱱᱚᱜᱼᱚᱭ ᱠᱩᱲᱢᱤ ᱤᱫᱤ ᱠᱟᱛᱮ ᱡᱮ ST ᱫᱟᱹᱵᱤᱭᱮᱫ ᱠᱚ, ᱚᱱᱠᱟ ᱪᱮᱫ ᱢᱮᱥᱮᱡᱽ ᱮᱢ ᱮᱢᱟᱭᱟ? ᱟᱨ ᱚᱱᱟ ᱢᱟᱪᱚᱧ ᱞᱟᱹᱭ ᱠᱮᱫ ᱜᱮ, ᱟᱫᱚ ᱱᱩᱭ ᱫᱚ ᱪᱮᱫ ᱛᱤᱱᱟᱹᱜ ᱤᱧ ᱟᱫᱚᱧ ᱞᱟᱹᱭᱟ? ᱱᱚᱜᱼᱚᱭ ᱤᱧ ᱩᱫᱩᱜ ᱟᱭ ᱠᱟᱱᱟ, ᱟᱡ ᱦᱚᱸ ᱡᱮᱢᱚᱱᱮ ᱧᱮᱞ ᱢᱟ, ᱫᱤᱥᱚᱢ ᱟᱵᱚᱨᱮᱱ ᱟᱹᱫᱤᱵᱟᱹᱥᱤ ᱠᱷᱮᱨᱣᱟᱞ ᱵᱚᱭᱦᱟ ᱠᱚ ᱧᱮᱞ ᱛᱟᱵᱚᱱ ᱯᱮ, ᱡᱟᱦᱟᱸ ᱫᱚᱧ ᱩᱫᱩᱜ ᱮᱫᱟ, ᱱᱚᱜᱼᱚᱭ ᱧᱮᱞ ᱛᱟᱵᱚᱱ ᱯᱮ, ᱱᱚᱜᱼᱚᱭ ᱧᱮᱞ ᱛᱟᱵᱚᱱ ᱯᱮ, ᱱᱚᱣᱟ ᱯᱮ ᱧᱮᱞ ᱧᱟᱢ ᱛᱟᱵᱚᱱᱟ, ᱱᱚᱣᱟ ᱨᱮ ᱚᱞ ᱢᱮᱱᱟᱜᱼᱟ ᱪᱮᱫ? ᱱᱚᱣᱟ ᱫᱚ ᱦᱩᱭᱩᱜ ᱠᱟᱱᱟ ᱟᱹᱰᱤ ᱥᱮᱫᱟᱭ ᱨᱮᱱᱟᱜ ᱢᱤᱫᱴᱟᱝ ᱯᱩᱛᱷᱤ ᱠᱟᱱᱟ, ᱢᱟᱦᱟᱛᱚ ᱠᱚᱣᱟᱜ, ᱠᱩᱲᱢᱤ ᱠᱚᱣᱟᱜ᱾ ᱢᱟᱱᱮ 1355 ᱥᱟᱞ ᱨᱮᱭᱟᱜ᱾ 55 ᱥᱟᱞ ᱨᱮᱱᱟᱜ, ᱡᱟᱦᱟᱸ ᱫᱚ ᱦᱩᱭᱩᱜ ᱠᱟᱱᱟ ᱵᱚᱝᱜᱚ ᱵᱤᱦᱟᱨ ᱩᱲᱤᱥᱥᱟ ᱯᱨᱟᱫᱮᱥᱤᱠ ᱠᱩᱲᱢᱤ ᱠᱷᱚᱛᱛᱨᱤᱭᱚ ᱵᱳᱨᱰ᱾ ᱦᱮᱸ᱾ ᱱᱚᱣᱟ ᱫᱚ, ᱱᱩᱠᱩ ᱫᱚ ᱦᱩᱭᱩᱜ ᱠᱟᱱᱟ, ᱩᱱ ᱡᱚᱠᱷᱟᱜ ᱠᱚ ᱞᱟᱹᱭ ᱠᱟᱱᱟ, ᱟᱞᱮ ᱫᱚ ᱥᱤᱵᱟᱡᱤ ᱨᱮᱱ ᱵᱚᱝᱥᱚᱫᱷᱚᱨ ᱠᱟᱱᱟ, ᱟᱠᱚ ᱠᱚ ᱞᱟᱹᱭ ᱠᱟᱫᱟ, ᱟᱵᱚ ᱫᱚ ᱵᱟᱵᱚ ᱞᱟᱹᱭ ᱠᱟᱫᱟ᱾ ᱟᱨ ᱱᱤᱛᱚᱜ ᱫᱚᱠᱚ ᱢᱮᱱᱫᱟ, ᱟᱞᱮ ᱫᱚ ᱞᱮ STᱜᱼᱟ᱾ ᱟᱨᱮ, ᱟᱹᱰᱤ ᱞᱟᱹᱴᱩ ᱞᱟᱹᱴᱩ ᱱᱮᱛᱟ ᱢᱚᱱᱛᱨᱤ ᱠᱚ ᱛᱟᱦᱮᱸ ᱠᱟᱱᱟ ᱩᱱ ᱥᱚᱢᱚᱭ᱾ ᱫᱤᱞᱞᱤ ᱨᱮᱱ ᱱᱮᱛᱟ ᱠᱚ ᱛᱟᱦᱮᱸ ᱠᱟᱱᱟ, MP ᱠᱚ ᱦᱮᱡ ᱞᱮᱱᱟ, ᱱᱩᱠᱩ ᱠᱚ ᱞᱟᱹᱭ ᱠᱟᱫᱟ ᱡᱮ ᱵᱟᱝ, ᱟᱞᱮ ᱫᱚ ᱢᱟᱱᱮ ᱠᱷᱚᱛᱛᱨᱤᱭᱚ ᱵᱚᱝᱥᱚᱫᱷᱚᱨ ᱠᱟᱱᱟᱞᱮ᱾ ᱮᱵᱚᱝ ᱱᱚᱣᱟ ᱟᱨ ᱢᱤᱫᱴᱟᱝ ᱠᱟᱛᱷᱟ ᱫᱚ ᱵᱟᱹᱧ ᱯᱨᱚᱢᱟᱱ ᱫᱟᱲᱮᱭᱟᱜᱼᱟ, ᱚᱱᱟ ᱯᱮᱯᱟᱨᱥ ᱵᱟᱹᱧ ᱧᱟᱢ ᱮᱫᱟ, ᱡᱟᱦᱟᱸ ᱫᱚ ᱠᱩᱲᱢᱤ ᱠᱷᱚᱛᱛᱨᱤᱭᱚ ᱢᱚᱦᱟᱥᱚᱵᱷᱟ ᱵᱚᱞᱮ ᱢᱤᱫᱴᱟᱝ ᱯᱩᱨᱩᱞᱤᱭᱟᱹ ᱨᱮ ᱫᱩᱲᱩᱵ ᱦᱩᱭ ᱞᱮᱱᱟ᱾ ᱚᱱᱟ ᱫᱩᱲᱩᱵ ᱨᱮ ᱥᱨᱤᱠᱟᱱᱛᱚ ᱢᱟᱦᱟᱛᱚ, ᱡᱟᱦᱟᱸᱭ ᱫᱚ ᱡᱷᱟᱞᱫᱟ ᱛᱩᱞᱤᱱ ᱠᱚ ᱢᱮᱛᱟᱜᱼᱟ, ᱢᱟᱹᱲᱩ ᱟᱛᱳ ᱨᱮ ᱩᱱᱤᱭᱟᱜ ᱚᱲᱟᱜ ᱫᱩᱣᱟᱹᱨ, ᱩᱱᱤᱜᱮ ᱤᱫᱤ ᱞᱤᱫᱤᱧᱟ ᱚᱸᱰᱮ᱾ ᱮᱵᱚᱝ ᱱᱚᱜᱼᱚᱭ ᱡᱮ ᱱᱩᱱᱟᱹᱜ ᱯᱚᱛᱨᱤᱠᱟ ᱠᱚ ᱡᱟᱦᱟᱸ ᱠᱚᱧ ᱞᱟᱹᱭ ᱠᱮᱫᱟ, ᱱᱚᱣᱟ ᱫᱚ ᱱᱩᱭ ᱜᱮ ᱟᱹᱜᱩᱭᱤᱧ ᱠᱟᱱ ᱛᱟᱦᱮᱸ, ᱱᱚᱰᱮ ᱪᱟᱹᱠᱨᱤ ᱥᱩᱛᱨᱮᱭ ᱛᱟᱦᱮᱸ ᱠᱟᱱ ᱛᱟᱦᱮᱸ ᱠᱟᱱᱟ ᱟᱨ ᱤᱧ ᱯᱟᱲᱦᱟᱣ ᱵᱟᱲᱟᱭᱮᱫ ᱛᱟᱦᱮᱸ ᱠᱟᱱᱟ᱾ ᱠᱟᱨᱚᱱ ᱥᱟᱱᱟᱢ ᱞᱮᱠᱟᱱ ᱯᱚᱛᱨᱤᱠᱟ ᱜᱮ ᱩᱱ ᱥᱚᱢᱚᱭ ᱫᱚᱧ ᱯᱟᱲᱦᱟᱣᱮᱫ ᱛᱟᱦᱮᱸ ᱠᱟᱱᱟ᱾ ᱛᱚ ᱯᱩᱨᱟᱹ ᱟᱢᱟᱜ ᱠᱚᱱᱯᱷᱤᱰᱮᱱᱥ ᱢᱮᱱᱟᱜᱼᱟ ᱡᱮ ᱠᱩᱲᱢᱤ ᱢᱟᱦᱟᱛᱚ ᱫᱚ ᱛᱤᱥ ᱦᱚᱸ ᱵᱟᱠᱚ ST ᱫᱟᱲᱮᱭᱟᱜᱼᱟ ᱟᱨ ST ᱨᱮᱭᱟᱜ ᱫᱚᱨᱡᱟ ᱦᱚᱸ ᱵᱟᱠᱚ ᱧᱟᱢᱟ? ᱵᱟᱝ, ᱵᱟᱝ, ᱱᱚᱣᱟ ᱫᱚ ᱥᱚᱢᱵᱷᱚᱵ ᱜᱮ ᱵᱟᱝ ᱠᱟᱱᱟ᱾ ᱮᱵᱟᱨᱮ ᱠᱷᱮᱯᱟ ᱦᱚᱲ ᱱᱚᱣᱟ ᱠᱚᱫᱚ ᱠᱚ ᱵᱟᱠᱷᱮᱲᱟ᱾ ᱛᱚ ᱡᱟᱭᱦᱳᱠ, ᱫᱤᱥᱚᱢ ᱦᱚᱲ, ᱛᱤᱦᱤᱧ ᱫᱟᱫᱟ ᱴᱷᱮᱱ ᱟᱹᱰᱤ ᱟᱹᱰᱤ ᱱᱚᱝᱠᱟᱱᱟᱜ ᱫᱟᱢᱟᱱ ᱠᱟᱛᱷᱟ ᱵᱚᱱ ᱟᱸᱡᱚᱢ ᱧᱟᱢ ᱠᱮᱫᱟ᱾ ᱛᱚ ᱛᱮᱦᱮᱧᱟᱜ ᱜᱟᱞᱚᱪ ᱟᱠᱷᱲᱟ ᱨᱮ ᱫᱟᱫᱟ, ᱢᱟ ᱫᱤᱥᱚᱢ ᱦᱚᱲ ᱫᱚᱦᱲᱟ ᱛᱮ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱜᱟᱞᱚᱪ ᱟᱠᱷᱲᱟ ᱫᱚ ᱢᱩᱪᱟᱹᱫ ᱦᱩᱭᱩᱜᱼᱟ᱾ ᱢᱟ ᱮᱱᱠᱷᱟᱱ ᱥᱟᱱᱟᱢ ᱠᱚ ᱢᱟ ᱥᱟᱱᱟᱢ ᱠᱚᱜᱮ ᱡᱚᱦᱟᱨ ᱛᱟᱵᱚᱱ, ᱡᱚᱦᱟᱨ ᱮᱢᱟᱜ ᱛᱟᱵᱚᱱᱟ, ᱟᱛᱟᱝ ᱛᱟᱵᱚᱱ ᱯᱮ, ᱡᱚᱦᱟᱨ ᱜᱮ᱾